इतना ही भेजा भाई। यहाँ पे तमिल वाला बहुत मार रहा है हिंदी वाला के, बस में भी मार रहा है, ट्रेन में भी खींच के मार रहा है। हम लोग, आप लोग से, मंत्री से निवेदन है कि हम लोग के किसी तरह से घर पे पहुँचा दें। ᱡᱚᱦᱟᱨ ᱜᱮ, ᱟᱹᱞᱤᱧ ᱚᱡᱤᱛ ᱠᱩᱢᱟᱨ ᱦᱟᱸᱥᱫᱟ᱾ ᱱᱚᱜᱼᱚᱭ ᱱᱚᱣᱟ ᱵᱷᱤᱰᱤᱭᱳ ᱱᱤᱛᱚᱜ ᱵᱚᱱ ᱧᱮᱞ ᱫᱟᱲᱮᱭᱟᱜ ᱠᱟᱱ, ᱡᱟᱦᱟᱸ ᱫᱚ ᱛᱟᱢᱤᱞᱱᱟᱰᱩ ᱨᱮᱱᱟᱜ ᱠᱟᱱᱟ, ᱡᱟᱦᱟᱸ ᱫᱚ ᱛᱟᱢᱤᱞᱱᱟᱰᱩ ᱨᱮᱠᱚ ᱯᱷᱟᱸᱥᱟᱣ ᱟᱠᱟᱱ ᱱᱩᱠᱩ ᱫᱚ ᱡᱷᱟᱲᱠᱷᱚᱸᱰ ᱨᱟᱡᱽ ᱜᱟᱲᱣᱟ ᱡᱮᱞᱟ ᱨᱮᱱ ᱠᱟᱱᱟ ᱠᱚ᱾ ᱠᱤᱪᱷᱩ ᱫᱤᱱ ᱢᱟᱲᱟᱝ ᱵᱚᱱ ᱧᱮᱞ ᱞᱮᱫ, ᱡᱟᱦᱟᱸ ᱫᱚ ᱛᱟᱢᱤᱞᱱᱟᱰᱩ ᱨᱮ ᱡᱟᱦᱟᱸᱭ ᱠᱚ ᱫᱟᱞᱮᱫ ᱠᱚ, ᱛᱚᱞᱮᱫ ᱠᱚ, ᱥᱮ ᱛᱟᱢᱤᱞ ᱨᱚᱲ ᱡᱟᱦᱟᱸᱭ ᱵᱟᱠᱚ ᱵᱟᱲᱟᱭ, ᱦᱤᱱᱫᱤ ᱛᱮᱠᱚ ᱨᱚᱲᱮᱫ ᱠᱷᱟᱱ, ᱩᱱᱠᱩ ᱫᱚ ᱟᱹᱰᱤ ᱠᱚ ᱯᱤᱴᱟᱹᱣᱮᱫ ᱠᱚᱣᱟ᱾ ᱢᱮᱱᱠᱷᱟᱱ ᱵᱚᱱ ᱟᱸᱡᱚᱢ ᱞᱮᱫᱟ ᱠᱤ ᱩᱱᱠᱩ ᱫᱚᱠᱚ ᱵᱤᱦᱟᱨ ᱨᱮᱱ ᱠᱟᱱᱟ᱾ ᱢᱮᱱᱠᱷᱟᱱ ᱛᱤᱦᱤᱧ ᱱᱚᱜᱼᱚᱭ ᱡᱟᱦᱟᱸ ᱧᱮᱞᱚᱜ ᱠᱟᱱᱟ ᱵᱷᱤᱰᱤᱭᱳ, ᱟᱨ ᱵᱷᱤᱰᱤᱭᱳ ᱦᱚᱛᱮᱡ ᱛᱮ ᱡᱟᱦᱟᱸ ᱵᱚᱱ ᱧᱮᱞ ᱧᱟᱢᱮᱫ ᱠᱚ, ᱱᱩᱠᱩ ᱫᱚ ᱟᱵᱚ ᱡᱷᱟᱲᱠᱷᱚᱸᱰ ᱜᱟᱲᱣᱟ ᱡᱮᱞᱟ ᱨᱮᱱ ᱠᱟᱱᱟ ᱠᱚ, ᱡᱟᱦᱟᱸ ᱫᱚ ᱱᱩᱠᱩ ᱦᱚᱸ ᱟᱹᱰᱤ ᱢᱩᱥᱠᱤᱞ ᱨᱮ ᱦᱮᱱᱟᱜ ᱟᱠᱟᱫ ᱠᱚᱣᱟ᱾ ᱵᱚᱥ ᱜᱟᱹᱰᱤ ᱨᱮᱠᱚ ᱫᱮᱡ ᱞᱮᱱᱟ, ᱟᱹᱜᱩ ᱠᱚ ᱞᱟᱹᱭᱮᱫ ᱠᱟᱱᱟ, ᱚᱸᱰᱮ ᱠᱷᱚᱱ ᱟᱹᱝᱲᱩ ᱠᱟᱛᱮ ᱠᱚ ᱫᱟᱞ ᱟᱠᱟᱫ ᱠᱚᱣᱟ ᱟᱨ ᱫᱟᱞ ᱠᱟᱛᱮ ᱦᱚᱥᱯᱤᱴᱟᱞ ᱦᱚᱸᱠᱚ ᱪᱟᱞᱟᱣ ᱞᱮᱱᱟ᱾ ᱦᱚᱥᱯᱤᱴᱟᱞ ᱨᱮᱠᱚ ᱚᱸᱰᱮ ᱠᱚ ᱠᱩᱞᱤ ᱠᱮᱫ ᱠᱚᱣᱟ, "ᱟᱯᱮ ᱫᱚ ᱛᱟᱢᱤᱞ ᱠᱟᱱᱟ ᱯᱮ ᱥᱮ ᱦᱤᱱᱫᱩ ᱠᱟᱱᱟ ᱯᱮ?" ᱱᱩᱠᱩ ᱫᱚᱠᱚ ᱢᱮᱱᱫᱟ, "ᱟᱞᱮ ᱦᱤᱱᱫᱩ ᱠᱟᱱᱟᱞᱮ᱾" ᱚᱱᱟ ᱠᱚ ᱞᱟᱹᱭ ᱠᱮᱫ ᱠᱷᱟᱱ ᱱᱩᱠᱩ ᱠᱚ ᱢᱮᱛᱟ ᱠᱚ ᱠᱟᱱᱟ, "ᱟᱯᱮ ᱞᱟᱹᱜᱤᱫ ᱱᱚᱸᱰᱮ ᱡᱟᱭᱜᱟ ᱦᱚᱸ ᱵᱟᱹᱱᱩᱜᱼᱟ ᱟᱨ ᱟᱯᱮ ᱞᱟᱹᱜᱤᱫ ᱱᱚᱸᱰᱮ ᱨᱟᱱ ᱦᱚᱸ ᱵᱟᱝ ᱦᱩᱭᱩᱜᱼᱟ᱾" ᱛᱚ ᱱᱚᱜᱼᱚᱭ ᱟᱠᱚ ᱵᱷᱤᱰᱤᱭᱳ ᱠᱚ ᱵᱮᱱᱟᱣᱮᱫ ᱠᱟᱱᱟ ᱟᱨ ᱟᱵᱚ ᱡᱷᱟᱲᱠᱷᱚᱸᱰ ᱨᱮᱱ ᱡᱟᱦᱟᱸᱭ ᱥᱤᱨᱟᱹ ᱢᱚᱱᱛᱨᱤ ᱦᱮᱢᱚᱱᱛ ᱥᱚᱨᱮᱱ ᱜᱚᱢᱠᱮ ᱴᱷᱮᱱ ᱦᱚᱸ ᱟᱹᱠᱤᱱ ᱟᱨᱫᱟᱥ ᱠᱚ ᱫᱚᱦᱚ ᱟᱠᱟᱫᱼᱟ ᱡᱮ ᱟᱞᱮ ᱱᱟᱯᱟᱭ ᱵᱟᱲᱮ ᱟᱞᱮ ᱡᱷᱟᱲᱠᱷᱚᱸᱰ ᱥᱮᱴᱮᱨᱚᱜ ᱢᱟᱞᱮ ᱟᱨ ᱡᱷᱟᱲᱠᱷᱚᱸᱰ ᱨᱮᱜᱮ ᱟᱞᱮ ᱠᱟᱹᱢᱤ ᱞᱮ ᱧᱟᱢ ᱢᱟ᱾ ᱟᱹᱰᱤ ᱠᱚ ᱟᱨᱫᱟᱥᱚᱜ ᱠᱟᱱᱟ᱾ ᱱᱩᱠᱩ ᱧᱮᱞ ᱫᱟᱲᱮᱭᱟᱠᱚ ᱵᱚᱱ ᱪᱮᱫ ᱠᱚ ᱞᱟᱹᱭᱫᱟ, ᱠᱚ ᱵᱷᱤᱰᱤᱭᱳ ᱵᱮᱱᱟᱣ ᱠᱟᱛᱮ ᱠᱚ ᱠᱩᱞ ᱟᱠᱟᱫᱼᱟ᱾ ᱱᱚᱜᱼᱚᱭ ᱱᱩᱠᱩ ᱵᱚᱱ ᱧᱮᱞ ᱫᱟᱲᱮᱭᱟᱠᱚ ᱠᱟᱱ, ᱱᱩᱠᱩ ᱫᱚ ᱱᱟᱢᱟᱞ ᱠᱟᱹᱢᱤ ᱞᱟᱹᱜᱤᱫ ᱨᱮᱸᱜᱮᱡ ᱡᱟᱞᱟ ᱛᱮᱠᱚ ᱪᱟᱞᱟᱣ ᱟᱠᱟᱱ ᱛᱟᱢᱤᱞᱱᱟᱰᱩ᱾ ᱟᱨ ᱛᱟᱢᱤᱞᱱᱟᱰᱩ ᱨᱮ ᱱᱤᱛᱚᱜ ᱟᱹᱰᱤ ᱜᱮ ᱵᱟᱹᱲᱤᱡ ᱥᱚᱢᱚᱭ ᱪᱟᱹᱞᱩᱜ ᱠᱟᱱᱟ, ᱡᱟᱦᱟᱸ ᱫᱚ ᱠᱤᱪᱷᱩ ᱫᱤᱱ ᱢᱟᱲᱟᱝ ᱨᱮᱵᱚᱱ ᱧᱮᱞ ᱵᱟᱲᱟᱭᱮᱫ ᱛᱟᱦᱮᱱᱟ ᱡᱮ ᱵᱤᱦᱟᱨ ᱠᱷᱚᱱ ᱡᱟᱦᱟᱸᱭ ᱠᱚ ᱱᱟᱢᱟᱞ ᱠᱟᱹᱢᱤ ᱞᱟᱹᱜᱤᱫ ᱠᱚ ᱪᱟᱞᱟᱣ ᱟᱠᱟᱱ ᱛᱟᱢᱤᱞᱱᱟᱰᱩ ᱛᱮ, ᱩᱱᱠᱩ ᱜᱮ ᱟᱹᱰᱤ ᱡᱳᱨ ᱫᱟᱞᱮᱫ ᱠᱚᱣᱟ ᱠᱚ, ᱢᱟᱜ ᱮᱫ ᱠᱚᱣᱟ ᱠᱚ, ᱟᱹᱰᱤ ᱨᱚᱠᱚᱢ ᱵᱟᱹᱲᱤᱡ ᱩᱱᱠᱩ ᱪᱮᱛᱟᱱ ᱨᱮ ᱦᱩᱭᱩᱜ ᱠᱟᱱᱟ᱾ ᱢᱮᱱᱠᱷᱟᱱ ᱛᱤᱦᱤᱧ ᱱᱚᱜᱼᱚᱭ ᱧᱮᱞᱚᱜ ᱠᱟᱱ, ᱡᱟᱦᱟᱸ ᱫᱚ ᱱᱩᱠᱩ ᱟᱵᱚᱨᱮᱱ ᱡᱷᱟᱲᱠᱷᱚᱸᱰ ᱥᱚᱨᱠᱟᱨ ᱴᱷᱮᱱ ᱜᱚᱦᱟᱨ ᱠᱚ ᱞᱟᱜᱟᱣ ᱠᱟᱱᱟ ᱡᱮ ᱡᱟᱦᱟᱸ ᱞᱮᱠᱟ ᱠᱟᱛᱮ ᱜᱮ ᱟᱞᱮ ᱫᱚ ᱡᱷᱟᱲᱠᱷᱚᱸᱰ ᱫᱤᱥᱚᱢ ᱛᱮ ᱤᱫᱤ ᱞᱮᱢ᱾ ᱟᱨ ᱱᱩᱠᱩ ᱡᱟᱦᱟᱸ ᱛᱤᱱᱟᱹᱜ ᱠᱚ ᱧᱮᱞᱚᱜ ᱠᱟᱱᱟ, ᱱᱩᱠᱩ ᱫᱚ ᱡᱚᱛᱚ ᱟᱵᱚ ᱡᱷᱟᱲᱠᱷᱚᱸᱰ ᱫᱤᱥᱚᱢ ᱨᱮᱱ ᱜᱟᱲᱣᱟ ᱡᱮᱞᱟ ᱨᱮᱱ ᱠᱟᱱᱟ ᱠᱚ᱾ ᱟᱨ ᱱᱩᱠᱩ ᱦᱚᱸ ᱟᱹᱰᱤ ᱦᱟᱨᱠᱮᱛ ᱨᱮ ᱢᱮᱱᱟᱜ ᱟᱠᱟᱫ ᱠᱚᱣᱟ᱾ ᱡᱟᱦᱟᱸ ᱫᱚ ᱵᱚᱥ ᱜᱟᱹᱰᱤ ᱛᱮᱠᱚ ᱦᱤᱡᱩᱜ ᱠᱟᱱ ᱛᱟᱦᱮᱱ, ᱦᱮᱡ ᱠᱟᱛᱮ ᱠᱚ ᱠᱩᱞᱤ ᱠᱮᱫ ᱠᱚᱣᱟ, "ᱟᱯᱮ ᱫᱚ ᱛᱟᱢᱤᱞ ᱥᱮ ᱵᱤᱦᱟᱨᱤ ᱠᱟᱱᱟ ᱯᱮ ᱥᱮ ᱦᱤᱱᱫᱤ ᱛᱮᱯᱮ ᱨᱚᱲ ᱛᱟᱦᱮᱱᱟ?" ᱟᱨ ᱦᱤᱱᱫᱤ ᱛᱮᱠᱚ ᱨᱚᱲᱮᱫ ᱠᱷᱟᱱ ᱱᱩᱠᱩ ᱟᱹᱰᱤ ᱦᱟᱨᱠᱮᱛ ᱟᱨ ᱟᱹᱰᱤ ᱱᱩᱠᱩ ᱥᱟᱞᱟᱜ ᱵᱟᱹᱲᱤᱡ ᱠᱚ ᱠᱟᱹᱢᱤᱭᱮᱫ ᱠᱟᱱᱟ᱾ ᱱᱚᱰᱮ ᱢᱤᱫᱴᱮᱡ ᱠᱚ ᱩᱫᱩᱜᱮ ᱠᱟᱱ, ᱩᱱᱤ ᱜᱤᱛᱤᱡ ᱠᱟᱱ, ᱩᱱᱤ ᱫᱚ ᱫᱟᱞ ᱟᱠᱟᱫᱮᱭᱟ ᱠᱚ᱾ ᱟᱨ ᱦᱚᱥᱯᱤᱴᱟᱞ ᱠᱚ ᱪᱟᱞᱟᱣ ᱞᱮᱱᱟ, ᱦᱚᱥᱯᱤᱴᱟᱞ ᱨᱮᱠᱚ ᱠᱩᱞᱤᱭᱮᱫ ᱠᱚᱣᱟ, "ᱟᱯᱮ ᱫᱚ ᱛᱟᱢᱤᱞ ᱥᱮ ᱦᱤᱱᱫᱩ?" ᱡᱚᱠᱷᱚᱱ ᱩᱱᱠᱩ ᱠᱚ ᱢᱮᱱᱫᱟ, "ᱵᱟᱝ, ᱟᱞᱮ ᱫᱚ ᱦᱤᱱᱫᱩ", ᱛᱚ ᱩᱱᱠᱩ ᱞᱟᱹᱜᱤᱫ ᱢᱮᱛᱟᱜ, "ᱟᱯᱮ ᱞᱟᱹᱜᱤᱫ ᱡᱟᱭᱜᱟ ᱵᱟᱹᱱᱩᱜᱼᱟ ᱟᱨ ᱨᱟᱱ ᱦᱚᱸ ᱵᱟᱹᱱᱩᱜᱼᱟ᱾" ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱠᱚ ᱟᱥᱟᱣ ᱠᱟᱱᱟ ᱡᱮ ᱟᱞᱮ ᱡᱟᱦᱟᱸ ᱞᱮᱠᱟ ᱠᱟᱛᱮ ᱜᱮ ᱡᱷᱟᱲᱠᱷᱚᱸᱰ ᱛᱮ ᱤᱫᱤ ᱞᱮᱢ᱾ बहुत मार रहा है हिंदी वाला के, बस में भी मार रहा है, ट्रेन में भी घींच के मार रहा है। आप लोग से, मंत्री से निवेदन है कि हम लोग के किसी तरह से घर पे पहुंचा दे। यहाँ पर हिंदी वाला के वो यहाँ से चेन्नई से भगाया जा रहा है। हम लोग के है कि विनती है सरकार से यही है कि हम लोग से यह कैसे भी हम लोग निकालने का रास्ता बताए, कैसे निकले। एक आदमी के हमारे बस से घींच के मार दिया है, जा रहे थे तो बस से भी मार दिया, ट्रेन से भी एक दो आदमी के मार दिया, एक आदमी घायल है। यहाँ पर देखिए कि हमारा आदमी सामने खड़ी है, ये देखिए चोट लगा है इसका। हॉस्पिटल से भी हम लोग के भी कोई गुंजाइश नहीं है। हमारा सरकार व्यवस्था करे कि हम लोग कैसे निकले, यही हम अब सरकार से विनती मांग रहे हैं। क्या करें हम लोग? 220 आदमी है झारखंड के, इनको चोट लगा है। एक आदमी के यहाँ पर देखिए चोट लग गया है कमर में, इनको दर्द है, नहीं उठ पाया है। कल हम लोग हॉस्पिटल से आए हैं, हिंदी वाला के बोलता है कि हॉस्पिटल में दवाई नहीं होगा। इस कारण से हम लोग भाई है कैसी जान बचाइए हम लोग के। हमारा नेता मंत्री लोग कैसे कुछ लगाए दिमाग के, हम लोग गाड़ी से भी घींच घींच के मार रहा है। जाया वो बस में से घींच के आदमी के फेंक दिया, इसलिए हम लोग टांग टूंग के लाए हैं। 10-20 आदमी है हम लोग, कैसे भी यहाँ पर है जान कैसी बचाए हम लोग के। यही अपना सरकार से विनती है कि हम लोग के।